ᱢᱤᱴᱷᱩᱱ ᱢᱩᱨᱢᱩ ᱚᱲᱟᱜ ᱨᱮ ᱯᱩᱞᱤᱥ ᱛᱮᱠᱚ ᱯᱮᱨᱮᱡ ᱟᱠᱟᱱᱟ, ᱟᱡ ᱮᱨᱟ ᱚᱸᱰᱮ ᱠᱚ ᱦᱚᱨᱚᱵᱚᱨᱚᱭᱮ ᱠᱟᱱᱟ, ᱟᱛᱳ ᱦᱚᱲ ᱠᱚ ᱦᱚᱨᱚᱵᱚᱨᱚᱭᱮ ᱠᱟᱱᱟ᱾ ᱠᱮᱥᱯᱩᱨ ᱨᱤᱱᱤᱡ ᱜᱮ ᱥᱟᱵ ᱤᱱᱥᱯᱮᱠᱴᱚᱨ ᱠᱟᱱᱟᱭ ᱥᱚᱦᱚᱫᱮᱵ ᱢᱚᱱᱰᱚᱞ ᱛᱟᱭ ᱧᱩᱛᱩᱢ᱾ ᱩᱱᱤ ᱱᱟᱜ ᱠᱷᱟᱱ ᱤᱧᱟᱹᱜ ᱚᱱᱟ ᱥᱟᱢᱟᱝ ᱨᱮᱭᱟᱜ ᱡᱟᱦᱟᱸ ᱤᱭᱟᱹ ᱠᱟᱱᱟ, ᱰᱚᱭᱟᱨ ᱠᱟᱱᱟ, ᱚᱱᱟ ᱫᱚᱭ ᱨᱟᱲᱟ ᱠᱟᱛᱮ ᱥᱤᱧ ᱠᱮᱫᱟ, ᱚᱱᱟᱧ ᱧᱮᱞ ᱠᱟᱫᱟ᱾ ᱟᱫᱚ ᱪᱮᱫ ᱮ ᱪᱤᱠᱟᱹ ᱠᱮᱫᱟ ᱚᱱᱟ ᱫᱚ ᱵᱟᱹᱧ ᱟᱹᱭᱠᱟᱹᱣ ᱠᱟᱫᱟ᱾ ᱦᱮᱡ ᱠᱟᱛᱮ ᱡᱚᱠᱷᱚᱱ ᱟᱫᱚ ᱱᱚᱰᱮ ᱛᱷᱟᱱᱟ ᱨᱮᱠᱚ ᱟᱹᱜᱩ ᱠᱟᱫᱤᱧᱟ, ᱟᱹᱜᱩ ᱛᱟᱭᱚᱢ ᱡᱚᱠᱷᱚᱱ ᱛᱷᱟᱱᱟ ᱨᱮᱠᱚ ᱥᱟᱢᱵᱟᱣ ᱠᱟᱫᱤᱧᱟ, 5-10 ᱢᱤᱱᱤᱴ ᱜᱟᱱ ᱣᱮᱴ ᱯᱚᱨᱮ ᱟᱠᱚ ᱴᱷᱮᱱ ᱜᱮ ᱪᱟᱵᱤ ᱠᱚ, ᱯᱷᱳᱱ ᱠᱚ ᱡᱚᱛᱚ ᱠᱚ ᱦᱟᱛᱟᱣ ᱠᱟᱫᱟ᱾ ᱱᱚᱣᱟ ᱠᱟᱱᱟ ᱡᱮ ᱜᱟᱯᱟ ᱡᱟᱦᱟᱸ ᱱᱟᱜ ᱠᱷᱟᱱ ᱥᱚᱵᱚᱝ ᱛᱮᱢᱟᱛᱷᱟᱱᱤ ᱨᱮ ᱟᱵᱚᱨᱮᱱ ᱡᱟᱦᱟᱸᱭ ᱯᱟᱨᱜᱟᱱᱟ ᱵᱟᱵᱟ ᱢᱤᱴᱷᱩᱱ ᱢᱩᱨᱢᱩ ᱠᱚ ᱮᱨᱮᱥᱴ ᱟᱠᱟᱫᱮᱭᱟ᱾ ᱟᱨ ᱚᱸᱰᱮ ᱟᱹᱰᱤ ᱜᱟᱱ ᱠᱟᱹᱢᱤᱭᱟᱹ ᱟᱵᱚᱨᱮᱱ ᱮᱲᱮ ᱠᱮᱥ ᱨᱮᱠᱚ ᱡᱚᱯᱲᱟᱣ ᱟᱠᱟᱫ ᱠᱚᱣᱟ᱾ ᱱᱚᱣᱟ ᱵᱤᱨᱩᱫᱽ ᱨᱮᱜᱮ ᱜᱟᱯᱟ ᱢᱤᱫᱴᱟᱝ ᱰᱟᱦᱟᱨ ᱡᱟᱸᱜᱮ ᱠᱟᱹᱢᱤ ᱦᱚᱨᱟ ᱥᱟᱯᱲᱟᱣ ᱠᱟᱱᱟ᱾ ᱟᱨ ᱚᱱᱟ ᱠᱟᱹᱢᱤ ᱦᱚᱨᱟ ᱥᱟᱯᱲᱟᱣ ᱨᱮᱭᱟᱜ ᱥᱟᱹᱛ ᱥᱟᱯᱲᱟᱣ ᱧᱮᱞ ᱥᱟᱢᱴᱟᱣ ᱞᱟᱹᱜᱤᱫ ᱜᱮ ᱛᱮᱦᱮᱧ ᱤᱧ ᱥᱟᱶᱛᱮ ᱢᱮᱫᱽᱱᱤᱯᱩᱨ ᱱᱟᱜᱟᱨ ᱯᱟᱨᱜᱟᱱᱟ ᱨᱟᱡᱩ ᱴᱩᱰᱩ ᱟᱨ ᱵᱩᱜᱲᱤ ᱢᱩᱞᱩᱠ ᱨᱮᱱ ᱡᱚᱜᱚ ᱯᱟᱨᱜᱟᱱᱟ ᱥᱤᱵᱩᱞᱟᱞ ᱢᱩᱨᱢᱩ ᱥᱟᱶ ᱥᱩᱛᱩᱜ ᱠᱟᱛᱮᱫ ᱤᱧ ᱱᱟᱜ ᱠᱷᱟᱱ ᱥᱚᱵᱚᱝ ᱤᱧ ᱪᱟᱞᱟᱣᱟ᱾ ᱟᱫᱚ ᱥᱚᱵᱚᱝ ᱪᱟᱞᱟᱣ ᱠᱟᱛᱮ ᱡᱟᱦᱟᱸ ᱚᱸᱰᱮ ᱯᱚᱨᱤᱵᱮᱥ ᱧᱮᱞ ᱮᱱᱟ, ᱢᱤᱴᱷᱩᱱ ᱢᱩᱨᱢᱩ ᱚᱲᱟᱜ ᱨᱮ ᱯᱩᱞᱤᱥ ᱛᱮᱠᱚ ᱯᱮᱨᱮᱡ ᱟᱠᱟᱱᱟ, ᱟᱡ ᱮᱨᱟ ᱚᱸᱰᱮ ᱠᱚ ᱦᱚᱨᱚᱵᱚᱨᱚᱭᱮ ᱠᱟᱱᱟ, ᱟᱛᱳ ᱦᱚᱲ ᱠᱚ ᱦᱚᱨᱚᱵᱚᱨᱚᱭᱮᱫ ᱠᱚᱣᱟ᱾ ᱚᱱᱟ ᱫᱤᱥᱟᱹᱛᱮ ᱟᱫᱚ ᱚᱱᱠᱟ ᱫᱚ ᱜᱟᱞᱢᱟᱨᱟᱣ ᱫᱚ ᱵᱟᱝ ᱦᱩᱭ ᱞᱮᱱᱟ᱾ ᱟᱫᱚ ᱚᱸᱰᱮ ᱠᱷᱚᱱ ᱫᱚ ᱟᱫᱚ ᱨᱚᱲ ᱵᱟᱲᱟ ᱠᱟᱛᱮ, ᱠᱟᱹᱢᱤᱭᱟᱹ ᱠᱚ ᱨᱚᱲ ᱵᱟᱲᱟ ᱠᱟᱛᱮ ᱜᱟᱯᱟ ᱨᱮᱭᱟᱜ ᱠᱟᱹᱢᱤ ᱦᱚᱨᱟ ᱡᱟᱦᱟᱸᱛᱮ ᱥᱟᱨ ᱥᱟᱹᱜᱩᱱ ᱜᱟᱱᱚᱜ ᱢᱟ, ᱚᱱᱟ ᱠᱚ ᱫᱤᱥᱟᱹᱛᱮ ᱟᱞᱮ ᱜᱟᱞᱢᱟᱨᱟᱣ ᱵᱟᱲᱟ ᱠᱟᱛᱮ ᱞᱮ ᱨᱩᱣᱟᱹᱲᱮᱱᱟ᱾ ᱟᱫᱚ ᱨᱩᱣᱟᱹᱲᱮᱱ ᱠᱷᱟᱱ ᱞᱮ, ᱟᱫᱚ ᱠᱷᱚᱵᱚᱨ ᱧᱟᱢᱚᱜ ᱠᱟᱱᱟ ᱫᱷᱟᱣᱲᱟ ᱫᱷᱟᱹᱣᱲᱤ ᱡᱮ ᱱᱚᱝᱠᱟ ᱟᱢ ᱚᱸᱰᱮ ᱠᱷᱚᱱ ᱚᱸᱰᱮᱢ ᱪᱟᱞᱟᱣ ᱠᱟᱱᱟ ᱟᱨ ᱡᱮᱞᱟ ᱯᱩᱞᱤᱥ ᱮᱠᱫᱚᱢ ᱜᱚᱴᱟ ᱱᱟᱠᱟ ᱪᱮᱠᱤᱝ ᱠᱚ ᱮᱛᱚᱦᱚᱵ ᱟᱠᱟᱫᱟ, ᱟᱢ ᱚᱠᱟ ᱞᱮᱠᱟ ᱠᱟᱛᱮᱢ ᱦᱤᱡᱩᱜ ᱠᱟᱱᱟ, ᱚᱸᱰᱮ ᱠᱚ ᱜᱷᱮᱨᱟᱣ ᱢᱮᱭᱟ, ᱟᱠᱚᱴ ᱢᱮᱭᱟ ᱠᱚ᱾ ᱟᱫᱚ ᱚᱱᱟ ᱠᱷᱚᱵᱚᱨ ᱧᱟᱢ ᱛᱟᱭᱚᱢ ᱟᱫᱚᱧ ᱢᱮᱱᱫᱟ, ᱟᱠᱚᱴ ᱨᱮᱭᱟᱜ ᱫᱚ ᱪᱮᱫ ᱢᱮᱱᱟᱜᱼᱟ? ᱪᱮᱫ ᱢᱟ, ᱪᱮᱫ ᱚᱠᱚᱭᱮ ᱠᱟᱹᱭ ᱟᱠᱟᱫ ᱛᱮ ᱟᱠᱚᱴᱤᱧᱟ ᱠᱚ? ᱟᱫᱚ ᱚᱱᱠᱟ ᱚᱱᱠᱟᱛᱮ ᱢᱚᱡᱽ ᱛᱮᱜᱮ ᱢᱮᱫᱽᱱᱤᱯᱩᱨ ᱞᱮ ᱦᱮᱡ ᱮᱱᱟ᱾ ᱢᱮᱫᱽᱱᱤᱯᱩᱨ ᱱᱟᱜᱟᱨ ᱯᱟᱨᱜᱟᱱᱟ ᱦᱚᱸᱧ ᱟᱬᱜᱚ ᱠᱮᱫᱮᱭᱟ, ᱚᱸᱰᱮ ᱨᱮᱱ ᱟᱵᱚᱨᱮᱱ ᱵᱩᱜᱲᱤ ᱢᱩᱞᱩᱠ, ᱵᱩᱜᱲᱤ ᱯᱮᱞᱮᱠᱷᱟ ᱢᱩᱞᱩᱠ ᱡᱚᱜᱚ ᱯᱟᱨᱜᱟᱱᱟ ᱥᱤᱵᱩ ᱦᱚᱸᱧ ᱟᱬᱜᱚ ᱠᱮᱫᱮᱭᱟ᱾ ᱟᱫᱚ ᱤᱧ ᱱᱚᱣᱟ ᱫᱷᱚᱨᱢᱟ ᱪᱮᱛᱟᱱ ᱛᱮᱜᱮ ᱛᱟᱦᱚᱞᱮ ᱤᱧ ᱟᱫᱚ ᱚᱲᱟᱜ ᱤᱧ ᱨᱩᱣᱟᱹᱲᱟ᱾ ᱚᱲᱟᱜ ᱤᱧ ᱨᱩᱣᱟᱹᱲ ᱠᱷᱟᱱ ᱟᱫᱚ ᱠᱮᱥᱯᱩᱨ ᱛᱷᱟᱱᱟ ᱨᱮᱭᱟᱜ, ᱢᱟᱱᱮ ᱥᱚᱨᱟᱭ ᱡᱟᱦᱟᱸ ᱠᱚ ᱞᱟᱹᱭᱟ, ᱠᱮᱥᱯᱩᱨ ᱵᱟᱡᱟᱨ ᱯᱟᱨᱚᱢ ᱠᱟᱛᱮ ᱤᱧ ᱱᱟᱜ ᱠᱷᱟᱱ ᱚᱸᱰᱮ ᱯᱩᱞᱤᱥ ᱠᱚ ᱚᱸᱰᱮ ᱠᱚ ᱢᱟᱱᱮ ᱯᱷᱚᱞᱳ ᱠᱟᱫᱤᱧᱟ ᱠᱚ᱾ ᱟᱫᱚ ᱠᱚ ᱢᱮᱛᱟᱫᱤᱧᱟ, "ᱛᱤᱸᱜᱩᱱ ᱢᱮ᱾" ᱟᱫᱚ ᱛᱤᱸᱜᱩ ᱠᱚ ᱞᱟᱹᱭ ᱟᱹᱫᱤᱧ ᱠᱷᱟᱱᱤᱧ ᱛᱤᱸᱜᱩᱭᱮᱱᱟ᱾ ᱟᱫᱚᱧ ᱠᱩᱞᱤ ᱠᱮᱫ ᱠᱚᱣᱟ, "ᱪᱮᱫ ᱵᱮᱯᱟᱨ?" "ᱵᱟᱝ, ᱟᱫᱚ ᱛᱟᱦᱚᱞᱮ ᱢᱤᱫ ᱫᱷᱟᱣ ᱪᱚ ᱟᱞᱮ ᱥᱟᱶᱛᱮ ᱠᱟᱹᱴᱤᱡ ᱟᱢ ᱥᱟᱶᱛᱮ ᱠᱩᱠᱞᱤ ᱨᱚᱯᱚᱲ ᱢᱮᱱᱟᱜ ᱛᱟᱞᱮᱭᱟ, ᱟᱨ ᱛᱷᱟᱱᱟ ᱢᱤᱫ ᱫᱷᱟᱣ ᱪᱟᱞᱟᱣ ᱞᱟᱜᱟᱣ ᱟᱢᱟ᱾" ᱛᱷᱟᱱᱟᱧ ᱪᱟᱞᱟᱜᱼᱟ, ᱪᱚᱞᱚ ᱛᱚᱵᱮ᱾ ᱟᱫᱚ ᱤᱧ ᱠᱚ ᱞᱟᱹᱭᱟᱹᱧ ᱠᱟᱱᱟ, "ᱜᱟᱹᱰᱤ ᱠᱷᱚᱱ ᱟᱬᱜᱚᱱ ᱢᱮ᱾" ᱤᱧᱟᱹᱜ ᱜᱟᱹᱰᱤ ᱤᱧ ᱜᱤᱧ ᱰᱨᱟᱭᱤᱵᱷ ᱤᱫᱤᱭᱟ, ᱛᱟᱦᱚᱞᱮ ᱜᱟᱹᱰᱤ ᱠᱷᱚᱱ ᱫᱚ ᱪᱮᱫᱟᱜ ᱤᱧ ᱟᱬᱜᱚᱱᱟ? ᱟᱫᱚ ᱠᱚ ᱵᱟᱝ, ᱟᱞᱮᱨᱮᱱ ᱤᱭᱟᱹ ᱢᱮᱱᱟᱜ ᱠᱚᱣᱟ, ᱰᱨᱟᱭᱵᱷᱟᱨ ᱠᱚ, ᱟᱢ ᱫᱚ ᱟᱬᱜᱚᱱ ᱢᱮ, ᱛᱟᱭᱚᱢ ᱨᱮ ᱫᱮᱡᱚᱜ ᱢᱮ᱾ ᱚᱱᱟ ᱜᱟᱹᱰᱤ ᱠᱷᱚᱱ ᱡᱚᱠᱷᱚᱱ ᱠᱚ ᱟᱬᱜᱚ ᱠᱟᱹᱫᱤᱧᱟ, ᱟᱫᱚ ᱜᱟᱹᱰᱤ ᱠᱷᱚᱱ ᱠᱚ ᱟᱬᱜᱚ ᱠᱤᱫᱤᱧᱟ, ᱟᱬᱜᱚ ᱠᱟᱛᱮ ᱤᱧ ᱡᱚᱠᱷᱚᱱ ᱛᱟᱭᱚᱢ ᱨᱤᱧ ᱫᱩᱲᱩᱵ ᱮᱱᱟ, ᱫᱮᱡ ᱮᱱᱟᱹᱧ, ᱩᱱ ᱥᱚᱢᱚᱭ ᱚᱸᱰᱮ ᱡᱟᱦᱟᱸᱭ ᱜᱟᱹᱰᱤ ᱞᱟᱜᱟᱭᱮᱫ ᱛᱟᱦᱮᱸᱫ, ᱢᱟᱱᱮ ᱱᱚᱣᱟ ᱠᱮᱥᱯᱩᱨ ᱨᱤᱱᱤᱡ ᱜᱮ ᱥᱟᱵ ᱤᱱᱥᱯᱮᱠᱴᱚᱨ ᱠᱟᱱᱟᱭ, ᱥᱚᱦᱚᱫᱮᱵ ᱢᱚᱱᱰᱚᱞ ᱛᱟᱭ ᱧᱩᱛᱩᱢ᱾ ᱩᱱᱤ ᱱᱟᱜ ᱠᱷᱟᱱ ᱤᱧᱟᱹᱜ ᱚᱱᱟ ᱥᱟᱢᱟᱝ ᱨᱮᱭᱟᱜ ᱡᱟᱦᱟᱸ ᱤᱭᱟᱹ ᱠᱟᱱᱟ, ᱰᱚᱭᱟᱨ ᱠᱟᱱᱟ, ᱚᱱᱟ ᱫᱚᱭ ᱨᱟᱲᱟ ᱠᱟᱛᱮ ᱥᱤᱧ ᱠᱮᱫᱟ, ᱚᱱᱟᱧ ᱧᱮᱞ ᱠᱟᱫᱟ᱾ ᱟᱫᱚ ᱪᱮᱫ ᱮ ᱪᱤᱠᱟᱹ ᱠᱮᱫᱟ ᱚᱱᱟ ᱫᱚ ᱵᱟᱹᱧ ᱟᱹᱭᱠᱟᱹᱣ ᱠᱟᱫᱟ᱾ ᱦᱮᱡ ᱠᱟᱛᱮ ᱡᱚᱠᱷᱚᱱ ᱟᱫᱚ ᱱᱚᱰᱮ ᱛᱷᱟᱱᱟ ᱨᱮᱠᱚ ᱟᱹᱜᱩ ᱠᱟᱫᱤᱧᱟ, ᱟᱹᱜᱩ ᱛᱟᱭᱚᱢ ᱡᱚᱠᱷᱚᱱ ᱛᱷᱟᱱᱟ ᱨᱮᱠᱚ ᱥᱟᱢᱵᱟᱣ ᱠᱟᱫᱤᱧᱟ, 5-10 ᱢᱤᱱᱤᱴ ᱜᱟᱱ ᱣᱮᱴ ᱯᱚᱨᱮ ᱟᱠᱚ ᱴᱷᱮᱱ ᱜᱮ ᱪᱟᱵᱤ ᱠᱚ, ᱯᱷᱳᱱ ᱠᱚ ᱩᱱ ᱫᱚ ᱡᱚᱛᱚ ᱠᱚ ᱦᱟᱛᱟᱣ ᱠᱟᱫ ᱛᱤᱧᱟ᱾ ᱟᱫᱚ 10 ᱢᱤᱱᱤᱴ ᱣᱮᱴ ᱯᱚᱨᱮ ᱟᱫᱚ ᱠᱚ ᱞᱟᱹᱭᱟᱹᱧ ᱠᱟᱱᱟ, ᱛᱟᱦᱚᱞᱮ ᱪᱚᱞᱚ ᱜᱟᱹᱲᱤ, ᱚᱸᱰᱮ ᱜᱟᱹᱲᱤ ᱨᱮᱭᱟᱜ ᱰᱤᱠᱤ ᱠᱚᱞᱮ ᱧᱮᱞ ᱛᱟᱢᱟ, ᱟᱨ ᱚᱱᱟ ᱱᱟᱜ ᱠᱷᱟᱱ ᱨᱮᱠᱚᱨᱰᱤᱝ ᱨᱮᱭᱟᱜ ᱵᱮᱯᱟᱨ ᱢᱮᱱᱟᱜᱼᱟ᱾ ᱟᱫᱚ ᱜᱟᱹᱲᱤ ᱨᱮᱭᱟᱜ ᱰᱤᱠᱤ ᱠᱚ, ᱥᱤᱴ ᱵᱮᱜᱽ ᱠᱚ ᱡᱷᱚᱛᱚ ᱠᱚ ᱧᱮᱞ ᱠᱮᱫᱟ ᱟᱠᱚᱛᱮ᱾ ᱟᱨ ᱥᱟᱢᱟᱝ ᱨᱮᱭᱟᱜ ᱡᱟᱦᱟᱸ ᱰᱚᱭᱟᱨ ᱠᱟᱱᱟ, ᱚᱱᱟ ᱫᱚᱠᱚ ᱞᱟᱹᱭᱟᱹᱧ ᱠᱟᱱᱟ, "ᱟᱢ ᱨᱟᱲᱟᱭ ᱢᱮ ᱢᱟ᱾" ᱤᱧ ᱦᱚᱸ ᱟᱫᱚ ᱩᱱᱟᱹᱜ ᱫᱚ ᱵᱟᱹᱧ ᱵᱩᱡᱽ ᱠᱟᱣᱱᱟ, ᱤᱧ ᱦᱚᱸ ᱟᱫᱚᱧ ᱨᱟᱲᱟ ᱠᱮᱫ ᱠᱷᱟᱱ ᱟᱫᱚᱧ ᱧᱮᱞ ᱮᱫᱟ ᱚᱸᱰᱮ ᱦᱮᱸᱫᱮ ᱯᱚᱞᱤᱛᱷᱤᱱ ᱨᱮ ᱠᱤᱪᱷᱩ ᱜᱟᱱ ᱴᱟᱠᱟ ᱚᱸᱰᱮ ᱛᱟᱦᱮᱸ ᱠᱟᱱᱟ᱾ ᱟᱫᱚ ᱚᱱᱟ ᱢᱟᱱᱮ ᱨᱟᱲᱟ ᱥᱟᱶ ᱛᱮᱜᱮ ᱚᱱᱟ ᱫᱚ ᱟᱫᱚ ᱥᱟᱢᱟᱝ ᱮᱱᱟ, ᱢᱟᱱᱮ ᱩᱰᱩᱠ ᱮᱱᱟ᱾ ᱟᱫᱚ ᱠᱚ ᱞᱟᱹᱭᱟᱹᱧ ᱠᱟᱱᱟ, "ᱱᱚᱣᱟ ᱴᱟᱠᱟ ᱫᱚ ᱚᱠᱟ ᱨᱮ?" ᱤᱧ ᱫᱚ ᱪᱤᱠᱟᱹᱛᱤᱧ ᱵᱟᱲᱟᱭᱟ ᱱᱚᱣᱟ ᱴᱟᱠᱟ ᱫᱚ ᱚᱠᱟ ᱨᱮᱱᱟᱜ ᱠᱟᱱᱟ? ᱟᱫᱚ ᱢᱟ ᱛᱟᱦᱚᱞᱮ ᱞᱮᱠᱷᱟᱭ ᱢᱮ᱾ ᱟᱫᱚ ᱤᱧ ᱱᱟᱥᱮᱧ ᱡᱚᱴᱮᱫ ᱡᱚᱴᱮᱫᱟᱜ ᱛᱮ ᱟᱫᱚ ᱤᱧ ᱵᱟᱝ, ᱤᱧ ᱫᱚ ᱪᱮᱫᱟᱜ ᱤᱧ ᱞᱮᱠᱷᱟᱭᱟ? ᱟᱫᱚ ᱩᱱᱨᱮ ᱩᱱᱠᱩ ᱥᱟᱶ ᱠᱟᱹᱭᱡᱟᱹᱧ ᱞᱟᱜᱟᱣ ᱮᱱᱟ ᱡᱮ ᱟᱢ ᱤᱧᱟᱹᱜ ᱞᱟᱦᱟᱨᱮᱢ ᱫᱮᱡ ᱮᱱᱟ, ᱤᱧ ᱞᱟᱭᱤᱴ ᱡᱳᱞᱤᱧ ᱞᱟᱹᱭᱟᱢ ᱠᱟᱱᱟ, ᱞᱟᱦᱟ ᱨᱮᱭᱟᱜ ᱡᱟᱦᱟᱸ ᱜᱟᱹᱰᱤ ᱵᱷᱤᱛᱤᱨ ᱨᱮᱭᱟᱜ ᱡᱟᱦᱟᱸ ᱞᱟᱭᱤᱴ ᱠᱟᱱᱟ ᱚᱱᱟ ᱵᱟᱢ ᱡᱳᱞ ᱞᱮᱫᱟ, ᱟᱨ ᱤᱧᱤᱧ ᱞᱟᱹᱭᱮᱫ ᱛᱟᱦᱮᱸᱫ ᱞᱟᱦᱟᱨᱮ ᱟᱢᱟᱜ ᱰᱨᱟᱭᱵᱷᱤᱝ ᱥᱤᱴ ᱥᱟᱢᱟᱝ ᱨᱤᱧ ᱫᱩᱲᱩᱵᱼᱟ, ᱵᱟᱢ ᱫᱩᱲᱩᱵ ᱦᱚᱪᱚ ᱟᱹᱫᱤᱧᱟ, ᱚᱱᱟ ᱴᱟᱠᱟ ᱫᱚ ᱟᱢᱮᱢ ᱥᱟᱢᱵᱟᱣ ᱠᱟᱫᱟ᱾ ᱡᱚᱠᱷᱚᱱ ᱩᱱᱤ ᱥᱟᱵ ᱤᱱᱥᱯᱮᱠᱴᱚᱨ ᱩᱱᱤ ᱤᱭᱟᱹᱧ ᱞᱟᱹᱭᱟᱭ ᱠᱟᱱᱟ, ᱱᱩᱭ ᱥᱚᱦᱚᱫᱮᱵ ᱢᱚᱱᱰᱚᱞᱤᱧ ᱞᱟᱹᱭᱟᱭ ᱠᱟᱱᱟ, ᱩᱱᱤ ᱡᱚᱠᱷᱚᱱᱤᱧ ᱪᱟᱨᱡᱮ ᱠᱟᱱᱟ, ᱰᱤᱮᱥᱯᱤ, ᱰᱤᱮᱱᱴᱤ, ᱱᱚᱰᱮ ᱳᱥᱤ ᱠᱮᱥᱯᱩᱨ, ᱱᱩᱠᱩ ᱠᱚ ᱟᱫᱚ ᱪᱮᱫ ᱦᱚᱸ ᱵᱟᱠᱚ ᱨᱚᱲ ᱮᱫᱟ᱾ ᱟᱫᱚ ᱡᱚᱠᱷᱚᱱ ᱟᱫᱚ ᱠᱚ ᱞᱟᱹᱭᱟᱹᱧ ᱠᱟᱱᱟ, "ᱦᱟᱯᱮ ᱥᱮ ᱛᱷᱤᱨᱚᱜ ᱢᱮᱥᱮ, ᱠᱩᱞᱤ ᱢᱮᱭᱟᱞᱮ, ᱱᱚᱣᱟ ᱫᱚ ᱢᱟᱱᱮ ᱟᱞᱚᱢ, ᱱᱚᱣᱟ ᱠᱟᱛᱷᱟ ᱫᱚ ᱦᱟᱯᱮ ᱱᱤᱛᱚᱜ ᱫᱚ ᱦᱟᱹᱯᱤ ᱦᱟᱛᱟᱲ ᱢᱮ", ᱱᱚᱜᱼᱚ ᱱᱚᱝᱠᱟ ᱠᱟᱛᱮ ᱠᱚ ᱟᱫᱚ ᱠᱚ ᱤᱫᱤ ᱠᱤᱫᱤᱧ ᱜᱮᱭᱟ᱾ ᱟᱫᱚ ᱵᱟᱨ ᱯᱮ ᱫᱚᱯᱷᱟ ᱛᱮᱠᱚ ᱜᱟᱞᱢᱟᱨᱟᱣ ᱟᱹᱫᱤᱧᱟ, ᱪᱮᱫᱟᱜ ᱱᱚᱝᱠᱟᱱᱟᱜ ᱠᱟᱹᱢᱤ ᱦᱚᱨᱟ ᱯᱮ ᱥᱟᱵ ᱮᱫᱟ, ᱪᱮᱫ ᱛᱟᱯᱮ, ᱟᱢ ᱪᱮᱫᱟᱜ ᱮᱢ ᱪᱟᱞᱟᱣᱟ, ᱪᱮᱫ ᱞᱮᱠᱟ ᱠᱟᱛᱮᱢ ᱪᱟᱞᱟᱣᱟ, ᱪᱮᱫ ᱞᱮᱠᱟ ᱠᱟᱛᱮᱢ ᱨᱩᱣᱟᱹᱲ ᱮᱱᱟ, ᱚᱠᱚᱭ ᱠᱚᱯᱮ ᱛᱟᱦᱮᱸ ᱠᱟᱱᱟ ᱦᱟᱸᱰᱮ, ᱚᱠᱚᱭ ᱠᱚ ᱥᱟᱶ ᱜᱟᱞᱢᱟᱨᱟᱣ ᱦᱩᱭᱱᱟ, ᱢᱟᱱᱮ ᱟᱹᱰᱤ ᱠᱤᱪᱷᱩ ᱠᱟᱛᱷᱟ ᱠᱚ ᱠᱩᱞᱤ ᱠᱤᱫᱤᱧᱟ᱾ ᱠᱩᱞᱤ ᱵᱟᱲᱟ ᱠᱤᱫᱤᱧ ᱛᱮᱠᱚ ᱟᱫᱚ ᱠᱚ ᱞᱟᱹᱭᱟᱹᱧ ᱠᱟᱱᱟ, ᱟᱨᱚ ᱟᱹᱰᱤ ᱠᱤᱪᱷᱩ ᱠᱚ ᱞᱟᱹᱭᱟᱹᱧ ᱠᱟᱱᱟ ᱡᱮ ᱚᱠᱚᱭ ᱠᱚ ᱢᱮᱱᱟᱜ ᱠᱚᱣᱟ ᱥᱟᱯᱳᱨᱴ ᱨᱮ, ᱚᱠᱚᱭ ᱠᱚ ᱵᱟᱹᱱᱩᱜ ᱠᱚᱣᱟ, ᱱᱚᱝᱠᱟ ᱱᱚᱝᱠᱟᱱ ᱵᱮᱯᱟᱨ, ᱟᱯᱮ ᱨᱮᱱ ᱦᱚᱲ ᱜᱮᱠᱚ ᱞᱟᱹᱭᱫᱟ ᱱᱚᱝᱠᱟ, ᱟᱹᱰᱤ ᱠᱤᱪᱷᱩ ᱠᱚ ᱞᱟᱹᱭ ᱵᱟᱲᱟᱧ ᱠᱟᱱᱟ᱾ ᱟᱫᱚ ᱤᱧ ᱦᱚᱧ ᱛᱮᱞᱟᱧ ᱮᱢᱟᱫ ᱠᱚᱣᱟ᱾ ᱟᱨ ᱛᱮᱞᱟ ᱠᱚ ᱮᱢ ᱵᱟᱲᱟ ᱠᱟᱛᱮ ᱟᱫᱚ ᱠᱚ ᱞᱟᱹᱭᱟᱹᱧ ᱠᱟᱱᱟ, "ᱛᱟᱦᱚᱞᱮ ᱫᱩᱲᱩᱵ ᱡᱤᱨᱟᱹᱜ ᱢᱮ᱾" ᱟᱨ ᱟᱫᱚ ᱤᱧᱤᱧ ᱠᱩᱞᱤᱭᱮᱫ ᱠᱚᱣᱟ ᱡᱮ ᱪᱮᱫ ᱞᱟᱹᱜᱤᱫ ᱯᱮ ᱟᱹᱜᱩ ᱠᱟᱹᱫᱤᱧᱟ, ᱡᱮ ᱟᱯᱮ ᱫᱚ ᱢᱟᱱᱮ ᱤᱧ ᱤᱱᱴᱟᱨᱳᱜᱮᱥᱚᱱ ᱞᱟᱹᱜᱤᱫ ᱯᱮ ᱟᱹᱜᱩ ᱠᱟᱹᱫᱤᱧᱟ ᱥᱮ ᱪᱮᱫ, ᱚᱠᱟ ᱪᱮᱫ ᱠᱟᱹᱭ ᱛᱤᱧ ᱯᱮ ᱮᱨᱮᱥᱴᱤᱧ ᱞᱟᱹᱜᱤᱫ? ᱢᱟᱱᱮ ᱤᱧ ᱛᱚ ᱚᱲᱟᱜ ᱨᱮ ᱞᱟᱹᱭ ᱦᱩᱭᱩᱜ ᱛᱤᱧᱟ, ᱚᱲᱟᱜ ᱨᱮ ᱵᱟᱹᱧ ᱞᱟᱹᱭ ᱠᱟᱫᱟ᱾ ᱟᱫᱚ ᱩᱱ ᱨᱮᱠᱚ ᱞᱟᱹᱭᱫᱟ, "ᱵᱟᱝ, ᱠᱩᱞᱤ ᱡᱤᱜᱽᱜᱟᱹᱥ ᱞᱟᱹᱜᱤᱫ ᱜᱮᱞᱮ ᱦᱚᱦᱚ ᱟᱠᱟᱫ ᱢᱮᱭᱟ, ᱱᱟᱥᱮ ᱫᱩᱲᱩᱵ ᱢᱮᱥᱮ, ᱟᱨ ᱪᱮᱛᱟᱱ ᱨᱮᱱ ᱥᱟᱦᱮᱵᱽ ᱠᱚᱠᱚ ᱯᱷᱳᱱ ᱞᱮᱠᱷᱟᱱ ᱜᱮ ᱱᱟᱜ ᱠᱷᱟᱱ ᱟᱢᱟᱜ ᱨᱤᱞᱤᱡᱽ ᱚᱰᱟᱨ ᱦᱩᱭ ᱞᱮᱠᱷᱟᱱ ᱜᱮᱞᱮ ᱨᱤᱞᱤᱡᱽ ᱢᱮᱭᱟ᱾" ᱟᱫᱚᱧ ᱞᱟᱹᱭᱟ, "ᱤᱧ ᱛᱟᱞᱟ ᱧᱤᱫᱟᱹ ᱟᱸᱫᱷᱟ ᱧᱤᱫᱟᱹ ᱯᱮ ᱨᱤᱞᱤᱡᱽ ᱤᱧᱟ, ᱤᱧ ᱛᱚ ᱚᱱᱠᱟ ᱠᱟᱛᱮ ᱫᱚ ᱵᱟᱹᱧ ᱨᱤᱞᱤᱡᱚᱜᱼᱟ᱾" ᱟᱫᱚ ᱩᱱᱨᱮ ᱟᱫᱚ ᱡᱟᱭᱦᱳᱠ, ᱩᱱ ᱫᱚ ᱟᱯᱮ ᱠᱚᱯᱮ ᱦᱮᱡ ᱡᱟᱣᱨᱟᱭᱮᱱᱟ᱾ ᱟᱫᱚ ᱩᱱᱨᱮ ᱟᱠᱚ ᱢᱟᱱᱮ ᱵᱚᱲᱦᱮᱭᱮᱱᱟ ᱠᱚ, ᱡᱟᱭᱦᱳᱠ, ᱛᱚᱞᱞᱟᱴ ᱯᱟᱨᱜᱟᱱᱟ, ᱢᱮᱫᱽᱱᱤᱯᱩᱨ ᱥᱚᱫᱚᱨ ᱛᱚᱞᱞᱟᱴ ᱯᱟᱨᱜᱟᱱᱟ, ᱩᱱᱤ ᱦᱚᱸᱠᱚ ᱯᱷᱳᱱ ᱟᱫᱮᱭᱟ, ᱩᱱᱤ ᱦᱮᱡ ᱮᱱᱟᱭ, ᱩᱱᱤ ᱥᱟᱠᱠᱷᱤ ᱞᱮᱠᱟᱛᱮ ᱠᱚ ᱥᱳᱭ ᱦᱚᱪᱚ ᱠᱮᱫᱮᱭᱟ᱾ ᱤᱧ ᱦᱚᱸ ᱡᱟᱦᱟᱸ ᱯᱷᱚᱨᱢᱟᱞᱤᱴᱤᱥ ᱢᱮᱱᱴᱮᱱ, ᱡᱟᱦᱟᱸ ᱚᱱᱟ ᱠᱷᱟᱱ, ᱡᱟᱦᱟᱸ ᱞᱮᱠᱟ ᱠᱟᱛᱮ ᱚᱸᱰᱮ ᱚᱠᱟ ᱠᱚᱨᱮ ᱪᱮᱫ ᱠᱟᱜᱚᱡᱽ ᱠᱚᱞᱚᱢ ᱠᱚ ᱴᱷᱤᱠ ᱴᱷᱟᱠ ᱦᱩᱭᱩᱜᱼᱟ, ᱚᱱᱟ ᱠᱚᱨᱮ ᱠᱚ ᱥᱳᱭ ᱦᱚᱪᱚ ᱠᱤᱫᱤᱧᱟ, ᱚᱞ ᱦᱚᱪᱚ ᱠᱤᱫᱤᱧᱟ ᱠᱚ, ᱚᱞ ᱠᱤᱫᱟᱹᱧ᱾ ᱚᱞ ᱠᱟᱛᱮ ᱱᱟᱜ ᱠᱷᱟᱱ ᱤᱧ ᱚᱸᱰᱮ ᱠᱷᱚᱱᱤᱧ, ᱱᱤᱛᱚᱜ ᱤᱧ ᱟᱯᱮ ᱠᱚ ᱥᱟᱢᱟᱝ ᱨᱮ ᱤᱧ ᱥᱟᱢᱟᱝ ᱠᱟᱱᱟ, ᱚᱸᱰᱮ ᱠᱷᱚᱱ ᱫᱚᱠᱚ ᱨᱟᱲᱟ ᱟᱠᱟᱫᱤᱧᱟ᱾ ᱟᱨ ᱩᱭᱫᱟᱣᱩᱴ ᱠᱚᱱᱰᱤᱥᱚᱱ ᱛᱮᱜᱮ, ᱤᱧ ᱠᱳᱱᱳ ᱠᱚᱱᱰᱤᱥᱚᱱ ᱜᱮ ᱵᱟᱹᱧ ᱵᱟᱛᱟᱣ ᱟᱠᱟᱫᱟ᱾ ᱟᱨ ᱜᱟᱯᱟ ᱨᱮᱭᱟᱜ ᱡᱟᱦᱟᱸ ᱰᱟᱦᱟᱨ ᱡᱟᱸᱜᱮ ᱠᱟᱹᱢᱤ ᱦᱚᱨᱟ, ᱥᱚᱵᱚᱝ ᱢᱩᱞᱩᱠ ᱯᱟᱨᱜᱟᱱᱟ ᱵᱟᱵᱟ ᱢᱤᱴᱷᱩᱱ ᱢᱩᱨᱢᱩ ᱫᱩᱜ ᱵᱟᱠᱷᱨᱟ ᱛᱮ, ᱚᱱᱟ ᱠᱟᱹᱢᱤ ᱦᱚᱨᱟ ᱫᱚ, ᱪᱮᱫ ᱠᱚ ᱞᱟᱹᱭᱟ, ᱚᱱᱟ ᱫᱚ ᱡᱟᱹᱨᱤ ᱛᱟᱦᱮᱱ ᱠᱟᱱᱟ, ᱞᱮᱛᱟᱲ ᱛᱟᱦᱮᱱ ᱠᱟᱱᱟ᱾ ᱱᱚᱣᱟ ᱟᱸᱫᱷᱟ ᱧᱤᱫᱟᱹ, ᱛᱟᱞᱟ ᱧᱤᱫᱟᱹ, ᱱᱚᱣᱟ ᱤᱭᱟᱹ ᱠᱷᱚᱱ ᱜᱮ, ᱢᱟᱱᱮ, ᱛᱮᱦᱮᱧ ᱨᱮᱜᱮ ᱦᱩᱞᱥᱟᱹᱭ ᱴᱟᱺᱰᱤ ᱠᱷᱚᱱ ᱜᱮ ᱱᱚᱣᱟ ᱡᱚᱛᱚ ᱫᱤᱥᱚᱢ ᱦᱚᱲ ᱞᱟᱹᱜᱤᱫ ᱱᱚᱣᱟ ᱵᱮᱣᱨᱟ ᱮᱢ ᱪᱟᱞ ᱦᱩᱭᱩᱜ ᱠᱟᱱᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ, ᱡᱤᱛᱠᱟᱹᱨ, ᱡᱤᱛᱠᱟᱹᱨ᱾